ᱱᱤᱛᱚᱜ ᱟᱹᱰᱤ ᱟᱠᱟᱵ ᱥᱟᱠᱟᱵ ᱫᱟᱹᱲ ᱠᱟᱛᱮ ᱦᱮᱡ ᱮᱱᱟᱞᱤᱧ᱾ ᱟᱨ ᱵᱚᱥ ᱨᱮᱞᱤᱧ ᱫᱮᱡ ᱟᱠᱟᱱᱟ᱾ ᱛᱮᱦᱮᱧ ᱫᱚ ᱱᱟᱜ ᱵᱚᱥ ᱛᱮᱞᱤᱧ ᱪᱟᱞᱟᱜ ᱠᱟᱱᱟ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱥᱟᱱᱟᱢ ᱠᱚ ᱱᱟᱦᱟᱜ ᱥᱟᱹᱜᱩᱱ ᱫᱟᱨᱟᱢ ᱛᱟᱵᱚᱱ᱾ ᱟᱨ ᱤᱧ ᱫᱚ ᱱᱟᱦᱟᱜ ᱤᱧ ᱩᱰᱩᱠᱚᱜ ᱞᱟᱹᱜᱤᱫ ᱱᱟᱦᱟᱜ ᱚᱲᱟᱜ᱾ ᱟᱨ ᱥᱚᱧᱡᱚᱭ ᱵᱟᱹᱵᱩ ᱛᱟᱹᱠᱤᱱ ᱦᱚᱸᱠᱤᱱ ᱪᱟᱞᱟᱜᱼᱟ ᱟᱹᱞᱤᱧ ᱥᱟᱞᱟᱜ ᱜᱮ᱾ ᱟᱨ ᱟᱹᱞᱤᱧ ᱫᱚ ᱟᱹᱠᱤᱱ ᱥᱟᱞᱟᱜ, ᱟᱨ ᱟᱹᱠᱤᱱ ᱫᱚ ᱟᱹᱞᱤᱧ ᱥᱟᱞᱟᱜ ᱠᱤᱱ ᱪᱟᱞᱟᱜᱼᱟ᱾ ᱟᱫᱚ ᱢᱤᱫ ᱢᱤᱫ ᱛᱮᱞᱤᱧ ᱪᱟᱞᱟᱜᱼᱟ ᱟᱹᱞᱤᱧ ᱫᱚ ᱥᱟᱞᱟᱜ ᱥᱟᱯᱞᱟᱜ ᱠᱟᱛᱮ᱾ ᱟᱨ ᱠᱟᱹᱢᱤ ᱫᱚ ᱱᱟᱦᱟᱜ ᱢᱮᱱᱟᱜ ᱜᱮᱭᱟ ᱱᱟᱦᱟᱜ, ᱟᱫᱚ ᱵᱟᱞᱮ ᱪᱟᱵᱟ ᱟᱠᱟᱜᱼᱟ᱾ ᱟᱫᱚ ᱠᱟᱹᱴᱤᱡ ᱚᱲᱟᱜ ᱥᱮᱱ ᱫᱟᱬᱟ ᱵᱟᱲᱟ ᱟᱹᱜᱩ ᱦᱩᱭᱩᱜ ᱞᱟᱹᱜᱤᱫ ᱱᱟᱦᱟᱜ, ᱵᱟᱨᱥᱤᱧ ᱜᱟᱱᱤᱧ ᱦᱩᱭᱱᱟ᱾ ᱟᱨ ᱚᱲᱟᱜ ᱦᱚᱸ ᱠᱟᱹᱴᱤᱡ ᱧᱮᱞ ᱟᱹᱜᱩ ᱫᱚᱨᱠᱟᱨ ᱠᱟᱱ ᱜᱮᱭᱟ ᱵᱟᱥᱮ, ᱦᱮᱸ? ᱦᱳᱭ, ᱦᱳᱭ᱾ ᱟᱨ ᱟᱞᱮ ᱥᱮᱱ ᱢᱟ ᱩᱰᱤ ᱦᱟᱹᱛᱤ ᱠᱚ ᱦᱤᱡᱩᱜᱼᱟ ᱪᱮ, ᱦᱚᱞᱟ ᱠᱚ ᱯᱷᱳᱱ ᱟᱠᱟᱫᱼᱟ, ᱟᱫᱚ ᱵᱟᱠᱚ ᱵᱟᱰᱟᱭᱟ ᱡᱮ ᱥᱴᱩᱰᱤᱭᱳᱧ ᱦᱮᱡ ᱟᱠᱟᱱᱟ᱾ ᱯᱷᱳᱱ ᱟᱠᱟᱫᱤᱧᱟ ᱠᱚ, ᱢᱤᱛᱟᱹᱧ ᱠᱟᱱᱟ ᱠᱚ, "ᱞᱚᱜᱚᱱ ᱦᱤᱡᱩᱜ ᱢᱮ, ᱦᱟᱹᱛᱤ ᱦᱮᱡ ᱟᱠᱟᱱᱟ᱾" ᱟᱫᱚᱧ ᱞᱟᱹᱭᱟ, "ᱤᱧ ᱫᱚ ᱵᱟᱹᱧ ᱪᱟᱞᱟᱣ ᱫᱟᱲᱮᱭᱟᱜᱼᱟ, ᱟᱹᱰᱤ ᱥᱟᱺᱜᱤᱧ ᱨᱮ ᱢᱤᱱᱟᱹᱧᱟ᱾" ᱩᱴᱟᱹ ᱨᱟᱹᱯᱩᱫ ᱮᱢᱟᱱ ᱠᱚ᱾ ᱟᱫᱚ ᱴᱷᱤᱠ ᱜᱮᱭᱟ, ᱦᱮᱸ, ᱵᱟᱵᱚᱱ ᱵᱚᱠ ᱵᱚᱠᱚᱜᱼᱟ᱾ ᱟᱫᱚ ᱱᱤᱛᱚᱜ ᱫᱚᱞᱤᱧ ᱩᱰᱩᱠ ᱩᱛᱟᱹᱨᱚᱜ ᱠᱟᱱᱟ᱾ ᱟᱫᱚ ᱛᱮᱦᱮᱧ ᱫᱚ ᱱᱟᱜ ᱪᱮᱫ ᱛᱮᱞᱤᱧ ᱪᱟᱞᱟᱜᱼᱟ ᱱᱟᱜ, ᱧᱮᱞ ᱞᱤᱧ ᱯᱮ, ᱦᱮᱸ ᱪᱮ? ᱴᱷᱤᱠ ᱜᱮᱭᱟ, ᱩᱰᱩᱠ ᱩᱛᱟᱹᱨᱚᱜ ᱠᱟᱱᱟᱞᱤᱧ᱾ ᱱᱤᱛᱚᱜ ᱟᱹᱰᱤ ᱟᱠᱟᱵ ᱥᱟᱠᱟᱵ ᱫᱟᱹᱲ ᱠᱟᱛᱮ ᱦᱮᱡ ᱮᱱᱟᱞᱤᱧ᱾ ᱟᱨ ᱵᱚᱥ ᱨᱮᱞᱤᱧ ᱫᱮᱡ ᱟᱠᱟᱱᱟ᱾ ᱛᱮᱦᱮᱧ ᱫᱚ ᱱᱟᱜ ᱵᱚᱥ ᱛᱮᱞᱤᱧ ᱪᱟᱞᱟᱜ ᱠᱟᱱᱟ ᱱᱟᱜ᱾ ᱩᱱᱤ ᱰᱷᱤᱯᱪᱩᱭ ᱫᱚ ᱱᱟᱜ ᱪᱤᱠᱟᱹ ᱟᱠᱟᱱᱟ ᱵᱩᱡᱷᱟᱹᱣ? ᱦᱚᱞᱟ ᱢᱟᱫᱷᱮᱨ ᱵᱟᱭ ᱦᱚᱭ ᱫᱟᱜ ᱠᱮᱜᱼᱟ ᱰᱷᱤᱯᱪᱩᱭ ᱜᱟᱹᱰᱤ᱾ ᱟᱫᱚ ᱚᱱᱟ ᱦᱚᱭ ᱫᱟᱜ ᱨᱮ ᱚᱱᱟ ᱯᱷᱩᱠᱲᱟᱹᱜ ᱛᱟᱭ ᱱᱟᱥᱮᱱᱟᱜ ᱤᱭᱟᱹ ᱧᱚᱜ, ᱰᱮᱢᱮᱡᱽ ᱧᱚᱜ ᱟᱠᱟᱱ ᱛᱟᱭᱟ, ᱤᱞ ᱧᱩᱨ ᱟᱠᱟᱱ ᱛᱟᱭᱟ᱾ ᱠᱷᱟᱯᱟᱣ ᱟᱠᱟᱱᱟᱭ᱾ ᱢᱟᱱᱮ ᱠᱷᱟᱨᱟᱯ ᱟᱠᱟᱱ ᱛᱟᱹᱞᱤᱧᱟ ᱚᱱᱟ ᱰᱷᱤᱯᱪᱩᱭ ᱜᱟᱹᱰᱤ ᱫᱚ᱾ ᱟᱨ ᱥᱟᱨᱟᱣ ᱢᱮᱱᱟᱜᱼᱟ, ᱜᱮᱨᱮᱡᱽ ᱨᱮ ᱮᱢ ᱟᱠᱟᱫᱼᱟᱭ ᱥᱚᱧᱡᱚᱭ ᱵᱟᱹᱵᱩ᱾ ᱟᱨ ᱛᱮᱦᱮᱧ ᱦᱟᱸᱜ ᱥᱟᱨᱟᱣ ᱦᱩᱭᱩᱜᱼᱟ ᱯᱟᱞᱮᱱ ᱦᱟᱸᱜ᱾ ᱟᱫᱚ ᱠᱟᱹᱢᱤ ᱠᱷᱟᱹᱛᱤᱨ ᱱᱚᱛᱮ ᱦᱮᱡ ᱮᱱᱟᱭ ᱚᱱᱟ ᱜᱟᱹᱰᱤ ᱵᱟᱹᱜᱤ ᱦᱚᱴᱚ ᱠᱟᱛᱮᱫ᱾ ᱟᱫᱚ ᱡᱳᱨ ᱞᱤᱧ ᱞᱟᱸᱜᱟᱭᱮᱱᱟ, ᱫᱟᱹᱲ ᱠᱮᱜᱼᱟ ᱞᱤᱧ ᱥᱮ ᱵᱚᱥ ᱦᱟᱱᱛᱮ ᱠᱷᱚᱱᱟᱜ ᱞᱤᱧ ᱦᱤᱡᱩᱜ ᱠᱟᱱᱟ ᱟᱨ ᱧᱮᱞ ᱞᱮᱜᱼᱟ ᱞᱤᱧ ᱵᱚᱥ ᱮ ᱞᱟᱲᱟᱣ ᱜᱚᱫᱮᱜᱼᱟ᱾ ᱟᱨ ᱪᱮᱫ ᱞᱮᱠᱟᱨᱮ ᱰᱨᱟᱭᱵᱷᱟᱨ ᱮ ᱠᱚᱭᱚᱜ ᱧᱮᱧᱟᱢ ᱠᱮᱫ ᱞᱤᱧᱟ, ᱫᱟᱹᱲ ᱠᱟᱜ ᱞᱤᱧ, ᱛᱤᱨᱤᱧ ᱫᱮᱠᱷᱟᱣ ᱟᱫᱮᱭᱟ, ᱛᱤᱸᱜᱩ ᱠᱮᱜᱼᱟ᱾ ᱡᱟᱭᱦᱳᱠ, ᱟᱹᱰᱤ ᱟᱠᱟᱵ ᱥᱟᱠᱟᱵ ᱞᱤᱧ ᱥᱮᱴᱮᱨ ᱮᱱᱟ᱾ ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱨᱟᱭᱨᱚᱝᱯᱩᱨ ᱞᱤᱧ ᱥᱮᱴᱮᱨ ᱟᱠᱟᱱᱟ᱾ ᱟᱫᱚ ᱱᱟᱦᱟᱜ ᱵᱚᱥ ᱞᱤᱧ ᱧᱮᱞᱮᱜᱼᱟ, ᱚᱠᱟ ᱵᱚᱥ ᱛᱮᱞᱤᱧ ᱪᱟᱞᱟᱜᱼᱟ᱾ ᱚᱠᱟ ᱛᱮᱞᱟᱝ ᱪᱟᱞᱟᱜᱼᱟ ᱢᱟᱥᱮ? ᱡᱷᱩᱱᱟ ᱛᱮᱞᱤᱧ ᱪᱟᱞᱟᱜᱼᱟ᱾ ᱱᱚᱣᱟ ᱫᱚ ᱱᱟᱦᱟᱜ ᱵᱤᱥᱳᱭ ᱫᱷᱟᱹᱵᱤᱡ ᱞᱤᱧ ᱪᱟᱞᱟᱜᱼᱟ᱾ ᱚᱸᱰᱮ ᱠᱷᱚᱱᱟᱜ ᱱᱟᱦᱟᱜ ᱠᱮᱣᱚᱱᱡᱷᱚᱨ ᱠᱳᱞᱠᱟᱛᱟ ᱱᱟᱦᱟᱜ ᱚᱸᱰᱮ ᱠᱷᱚᱱᱟᱜ ᱤᱧ ᱥᱟᱵᱟ᱾ ᱟᱫᱚ ᱤᱧ ᱫᱚ ᱦᱟᱱᱛᱮ ᱫᱚ, ᱟᱡ ᱫᱚ ᱱᱟᱦᱟᱜ ᱵᱤᱥᱳᱭ ᱠᱷᱚᱱᱟᱜ ᱟᱢ ᱫᱚ ᱦᱟᱱᱛᱮᱢ ᱪᱟᱞᱟᱜᱼᱟ᱾ ᱢᱚᱲᱫᱟ ᱥᱮᱫ᱾ ᱢᱚᱲᱫᱟ ᱥᱮᱫ᱾ ᱪᱷᱟᱴᱟᱱ ᱨᱮ ᱟᱬᱜᱚᱱᱟᱭ ᱯᱟᱞᱮ᱾ ᱥᱮ ᱢᱚᱲᱫᱟ ᱥᱮᱫ᱾ ᱦᱟᱱᱛᱮ ᱟᱬᱜᱚ ᱧᱚᱜ ᱠᱟᱛᱮ ᱢᱚᱲᱫᱟ ᱥᱮᱫ ᱪᱟᱞᱟᱜ ᱦᱩᱭᱩᱜᱼᱟ᱾ ᱛᱮᱦᱮᱧ ᱫᱚ ᱜᱩᱨᱵᱟᱨ ᱦᱟᱴ ᱠᱷᱚᱱᱟᱜ ᱯᱟᱪᱮ ᱥᱩᱠᱨᱤ ᱡᱤᱞ ᱠᱚ ᱧᱟᱢ ᱮᱢᱟᱱᱚᱜᱼᱟ᱾ ᱦᱮᱸ᱾ ᱛᱚᱵᱮ ᱚᱱᱟ ᱥᱤᱴ ᱞᱟᱝ ᱧᱮᱞ ᱞᱮᱜᱮ, ᱧᱟᱢᱚᱜᱼᱟ ᱥᱮ ᱵᱟᱝᱟ ᱱᱟᱦᱟᱜ᱾ ᱮᱢᱚᱜ ᱟᱠᱚ ᱥᱮ ᱵᱟᱝ? ᱵᱤᱥᱚᱭ ᱫᱷᱟᱹᱵᱤᱡ ᱫᱚ ᱥᱤᱴ ᱠᱚ ᱵᱟᱠᱚ ᱮᱢᱚᱜ ᱜᱮᱭᱟ ᱱᱩᱠᱩ ᱠᱚᱱᱴᱟᱠᱴᱟᱨ, ᱦᱮᱸ ᱥᱮ? ᱠᱚᱱᱴᱟᱠᱴᱟᱨ ᱵᱟᱞᱟ᱾ ᱟᱪᱪᱷᱟ, ᱪᱚᱞᱚ ᱥᱮ ᱞᱟᱝ ᱧᱮᱞ ᱞᱮᱜᱮ᱾ ᱯᱩᱨᱟᱹ ᱞᱤᱧ ᱫᱩᱲᱩᱵ ᱩᱛᱟᱹᱨ ᱟᱠᱟᱱᱟ ᱟᱫᱚ ᱵᱚᱥ ᱨᱮ᱾ ᱟᱫᱚ ᱯᱩᱨᱟᱹ ᱛᱟᱭᱚᱢ ᱩᱛᱟᱹᱨ ᱥᱤᱴ ᱨᱮᱞᱤᱧ ᱫᱩᱲᱩᱵ ᱟᱠᱟᱱᱟ ᱱᱤᱛᱚᱜ ᱫᱚ᱾ ᱮᱱᱟᱝ ᱫᱚ ᱢᱟᱲᱟᱝ ᱩᱛᱟᱹᱨ ᱥᱤᱴ ᱨᱮᱞᱤᱧ ᱫᱩᱲᱩᱵ ᱞᱮᱱᱟ, ᱱᱤᱛᱚᱜ ᱛᱟᱭᱚᱢ ᱩᱛᱟᱹᱨ ᱥᱤᱴ ᱨᱮ᱾ ᱟᱹᱞᱤᱧᱟᱜ ᱛᱟᱭᱚᱢ ᱨᱮᱫᱚ ᱵᱟᱹᱱᱩᱜ ᱠᱚᱣᱟ ᱪᱤᱞᱤ ᱦᱚᱸ᱾ ᱱᱤᱛᱚᱜ ᱫᱚ ᱯᱩᱨᱟᱹ ᱯᱷᱟᱸᱠᱟ᱾ ᱤᱭᱟᱹ ᱠᱟᱱᱟ, ᱵᱷᱤᱛ᱾ ᱵᱷᱤᱛ ᱜᱮ ᱢᱮᱱᱟᱜᱼᱟ᱾ ᱛᱤᱨᱮ ᱱᱟᱜ ᱞᱤᱧ ᱥᱮᱴᱮᱨᱚᱜ ᱠᱟᱱᱟ ᱱᱟᱜ ᱵᱤᱥᱚᱭ᱾ ᱜᱷᱚᱲ ᱜᱷᱚᱲ ᱥᱟᱰᱮ᱾ ᱪᱟᱠᱟ ᱠᱚ᱾ ᱥᱟᱢᱟᱝ ᱥᱮᱫ ᱫᱚ ᱱᱚᱜᱼᱚ ᱱᱚᱝᱠᱟ ᱢᱮᱱᱟᱜ ᱛᱟᱵᱚᱣᱟ, ᱩᱱᱟᱹᱜ ᱵᱷᱤᱲ ᱫᱚ ᱵᱟᱹᱪᱩᱜᱼᱟ, ᱯᱩᱨᱟᱹ ᱯᱷᱟᱸᱠᱟ ᱯᱷᱟᱸᱠᱟ ᱜᱮᱭᱟ ᱱᱟᱜ ᱵᱚᱥ ᱫᱚ᱾ ᱱᱤᱛᱚᱜ ᱫᱚ ᱱᱟᱦᱟᱜ ᱵᱤᱥᱚᱭ ᱞᱤᱧ ᱥᱮᱴᱮᱨ ᱟᱠᱟᱱᱟ᱾ ᱵᱚᱥ ᱛᱮᱫᱚ ᱞᱤᱧ ᱟᱬᱜᱚᱭᱮᱱᱟ, ᱟᱫᱚ ᱱᱟᱦᱟᱜ ᱤᱧ ᱱᱟᱦᱟᱜ ᱟᱞᱮ ᱥᱮᱫᱟᱜ ᱵᱚᱥ ᱤᱧ ᱛᱟᱺᱜᱤ ᱟᱠᱟᱫᱼᱟ, ᱟᱨ ᱱᱩᱭ ᱫᱚ ᱱᱟᱦᱟᱜ ᱢᱚᱲᱫᱟ ᱥᱮᱫᱟᱜ ᱵᱚᱥ ᱮ ᱛᱟᱺᱜᱤ ᱟᱠᱟᱫᱼᱟ, ᱥᱚᱧᱡᱚᱭ ᱵᱟᱹᱵᱩ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱱᱚᱰᱮᱱᱟᱜ ᱱᱟᱡᱟᱨᱟ, ᱵᱤᱥᱚᱭ ᱵᱚᱥ ᱥᱴᱮᱱᱰ ᱨᱮᱱᱟᱜ᱾ ᱛᱮᱦᱮᱧ ᱫᱚ ᱯᱷᱟᱸᱠᱟ ᱯᱷᱟᱸᱠᱟ ᱫᱷᱟᱨᱟ ᱜᱮ ᱵᱩᱡᱷᱟᱹᱜ ᱠᱟᱱᱟ᱾ ᱦᱳᱭ, ᱵᱷᱤᱲ ᱵᱟᱹᱱᱩᱜᱼᱟ᱾ ᱛᱮᱦᱮᱧ ᱫᱚ ᱩᱱᱟᱹᱜ ᱵᱷᱤᱲ ᱵᱟᱹᱪᱩᱜᱼᱟ, ᱛᱮᱦᱮᱧ ᱫᱚ ᱪᱷᱩᱴᱤ ᱫᱤᱱ ᱠᱟᱱᱟ, ᱚᱱᱟ ᱠᱷᱟᱹᱛᱤᱨ ᱩᱱᱟᱹᱜ ᱵᱷᱤᱲ ᱵᱟᱹᱪᱩᱜᱼᱟ᱾ ᱥᱮᱛᱟᱜ ᱨᱮᱞᱤᱧ ᱩᱰᱩᱠ ᱟᱠᱟᱱᱟ ᱥᱮ, ᱟᱫᱚ ᱚᱠᱟ ᱨᱮᱦᱚᱸ ᱵᱟᱹᱞᱤᱧ ᱱᱟᱥᱛᱟ ᱫᱟᱲᱮᱭᱟᱫᱟ᱾ ᱡᱤᱢᱱᱩ ᱦᱟᱸᱰᱮ ᱢᱟ ᱜᱩᱨᱩ ᱢᱚᱥᱟᱬᱤ ᱨᱮᱢᱟ ᱱᱟᱦᱟᱜ ᱯᱩᱨᱟᱹ ᱫᱟᱹᱲ ᱠᱟᱛᱮ ᱞᱤᱧ ᱦᱮᱡ ᱮᱱᱟ, ᱵᱚᱥ ᱞᱤᱧ ᱧᱟᱢ ᱠᱮᱜᱼᱟ, ᱫᱮᱡ ᱩᱛᱟᱹᱨ ᱮᱱᱟᱞᱤᱧ᱾ ᱛᱟᱨᱯᱚᱨᱮ ᱚᱸᱰᱮ ᱠᱷᱚᱱᱟᱜ ᱨᱟᱭᱨᱚᱝᱯᱩᱨ ᱞᱤᱧ ᱟᱬᱜᱚᱭᱮᱱᱟ, ᱚᱸᱰᱮ ᱦᱚᱸ ᱥᱟᱸᱜᱮ ᱥᱟᱸᱜᱮ ᱜᱟᱹᱰᱤ ᱧᱟᱢ ᱮᱱᱟ, ᱟᱨ ᱱᱟᱥᱛᱟ ᱴᱟᱭᱤᱢ ᱵᱟᱭ ᱧᱟᱢ ᱞᱮᱱᱟ᱾ ᱟᱫᱚ ᱠᱟᱹᱴᱤᱡ ᱱᱚᱰᱮ ᱞᱤᱧ ᱱᱟᱥᱛᱟ ᱧᱚᱜᱚᱜᱼᱟ, ᱟᱹᱫᱤᱢ ᱡᱟᱨᱯᱟ ᱠᱷᱚᱱᱟᱜ ᱡᱟᱦᱟᱸ ᱞᱮ ᱡᱚᱢ ᱵᱟᱲᱟᱭ ᱛᱟᱦᱮᱸᱫ ᱫᱟᱠᱟ ᱠᱚ᱾ ᱟᱫᱚ ᱱᱚᱜᱼᱚᱭ ᱡᱚᱢ ᱞᱤᱧ ᱪᱟᱹᱞᱩ ᱩᱛᱟᱹᱨ ᱟᱠᱟᱫᱼᱟ᱾ ᱡᱚᱢ ᱨᱮ ᱢᱮᱱᱟᱜ ᱛᱟᱵᱚᱣᱟ ᱯᱩᱨᱤ, ᱯᱩᱨᱟᱹ ᱢᱚᱴᱟ ᱢᱚᱴᱟ ᱯᱩᱨᱤ᱾ ᱪᱮᱫ ᱞᱮᱠᱟ ᱵᱩᱡᱷᱟᱹᱜ ᱠᱟᱱᱟ? ᱫᱟᱨᱩᱱ ᱜᱮ, ᱦᱮᱸ? ᱠᱷᱩᱵ ᱫᱟᱨᱩᱱ᱾ ᱟᱨ ᱨᱮᱸᱜᱮᱡ ᱵᱮᱲᱟ ᱨᱮᱫᱚ ᱡᱟᱦᱟᱱᱟᱜ ᱜᱮ ᱥᱤᱵᱤᱞ ᱫᱚ ᱵᱟᱝ ᱥᱮ? ᱟᱹᱰᱤ ᱫᱟᱨᱩᱱ ᱵᱩᱡᱷᱟᱹᱜ ᱠᱟᱱᱟ᱾ ᱪᱮᱫ ᱠᱟᱱᱟ ᱱᱚᱣᱟ ᱫᱚ? ᱪᱷᱮᱱᱟ ᱡᱷᱤᱞᱯᱤ᱾ ᱪᱷᱮᱱᱟ ᱡᱷᱤᱞᱯᱤ᱾ ᱱᱚᱣᱟ ᱛᱟᱨᱟ ᱱᱤᱭᱟᱹ ᱫᱚ᱾ ᱤᱧ ᱟᱛᱨᱟᱧ ᱡᱚᱢ ᱠᱟᱜᱼᱟ, ᱵᱷᱩᱜᱟᱹᱜ ᱜᱮ ᱛᱟᱞᱟ ᱨᱮ ᱱᱚᱜᱼᱚᱭ᱾ ᱨᱟᱥᱟ ᱢᱟ ᱡᱚᱨᱚ ᱠᱟᱱ᱾ ᱵᱷᱮᱜᱟᱨ ᱜᱮ᱾ ᱪᱮᱫ ᱞᱮᱠᱟ ᱵᱩᱡᱷᱟᱹᱜ ᱠᱟᱱᱟ? ᱟᱨ ᱡᱤᱞ ᱴᱟᱜ ᱜᱮ ᱟᱹᱰᱤ ᱥᱤᱵᱤᱞ᱾ ᱵᱚᱥ ᱞᱟᱜᱟᱣ ᱩᱛᱟᱹᱨ ᱟᱠᱟᱱᱟ, ᱟᱫᱚ ᱱᱤᱛᱚᱜ ᱫᱚ ᱫᱮᱡ ᱦᱚᱴᱚ ᱠᱟᱹᱧ ᱞᱟᱹᱜᱤᱫ ᱟᱭ᱾ ᱛᱮᱦᱮᱧ ᱫᱚ ᱫᱚᱢᱮ ᱠᱚ ᱵᱷᱤᱲᱚᱜᱼᱟ ᱪᱮ? ᱵᱤᱨᱟᱴ ᱰᱷᱮᱨ ᱦᱚᱲ ᱫᱚ᱾ ᱪᱮᱛᱟᱱ ᱨᱮ ᱵᱟᱠᱷᱟᱱ ᱫᱚ᱾ ᱪᱮᱛᱟᱱ ᱨᱮ ᱵᱟᱝ? ᱥᱟᱹᱲᱤᱢ ᱪᱮᱛᱟᱱ᱾ ᱵᱟᱝᱠᱷᱟᱱ ᱦᱟᱸᱰᱮ ᱪᱮᱛᱟᱱ ᱨᱮ ᱫᱮᱡ ᱦᱩᱭᱩᱜᱼᱟ᱾ ᱱᱚᱣᱟ ᱵᱚᱥ ᱛᱤᱧ ᱪᱟᱞᱟᱜᱼᱟ ᱱᱟᱦᱟᱜ, ᱱᱚᱣᱟ ᱫᱚ ᱠᱳᱞᱠᱟᱛᱟ ᱪᱟᱞᱟᱜᱼᱟ᱾ ᱟᱫᱚᱧ ᱫᱮᱡ ᱩᱛᱟᱹᱨᱚᱜ ᱛᱟᱞᱟᱝᱟ ᱵᱟᱝ ᱥᱮ? ᱦᱚᱸ᱾ ᱟᱜᱟᱨᱣᱟᱞ᱾ ᱩᱱᱤ ᱫᱚᱧ ᱵᱟᱹᱜᱤ ᱦᱚᱴᱚ ᱟᱭ ᱠᱟᱱᱟ ᱱᱚᱰᱮ ᱜᱮ᱾ ᱢᱟ ᱛᱚᱵᱮ ᱴᱷᱤᱠ ᱜᱮᱭᱟ, ᱱᱚᱰᱮᱧ ᱛᱟᱦᱮᱸᱭᱮᱱᱟ ᱛᱟᱵᱚᱱ᱾ ᱟᱨ ᱵᱚᱥ ᱨᱤᱧ ᱫᱩᱲᱩᱵ ᱩᱛᱟᱹᱨ ᱟᱠᱟᱱᱟ᱾ ᱟᱫᱚ ᱱᱤᱛᱚᱜ ᱫᱚ, ᱱᱤᱛᱚᱜ ᱦᱚᱸ ᱱᱚᱰᱮ ᱦᱚᱸ ᱛᱟᱭᱚᱢ ᱥᱤᱴ ᱨᱤᱧ ᱯᱟᱲᱟᱣ ᱮᱱᱟ᱾ ᱢᱟᱱᱮ ᱮᱠᱪᱩᱭᱮᱞᱤ ᱚᱱᱟ ᱨᱳᱰ ᱫᱷᱟᱨᱮ, ᱢᱟᱱᱮ ᱡᱟᱱᱞᱟ ᱫᱷᱟᱨᱮ ᱥᱤᱴ ᱱᱟᱜ ᱤᱧ ᱠᱷᱚᱡᱚᱜ ᱠᱟᱱ ᱛᱟᱦᱮᱸᱫ ᱛᱚ, ᱚᱱᱟᱛᱮ ᱟᱫᱚ ᱡᱟᱢᱱᱟ, ᱟᱢ ᱫᱚ ᱡᱟᱢᱱᱟᱢ ᱪᱮᱫ ᱞᱮᱱᱟ ᱰᱮᱵᱽᱨᱟ ᱠᱷᱚᱱ? ᱦᱮᱸ? ᱦᱳᱭ, ᱦᱳᱭ᱾ ᱤᱧ ᱦᱚᱸ ᱰᱮᱵᱽᱨᱟ ᱡᱟᱱᱞᱟ ᱠᱷᱟᱱ ᱫᱚ, ᱤᱱᱟᱹ ᱠᱷᱟᱱ ᱫᱚ ᱵᱟᱦᱨᱮ ᱨᱮᱱᱟᱜ ᱡᱤᱱᱤᱥ ᱠᱚ ᱪᱮᱦᱨᱟ ᱧᱮᱞ ᱜᱟᱱᱚᱜᱼᱟ᱾ ᱟᱨ ᱦᱚᱭ ᱠᱚ ᱪᱮᱦᱨᱟ ᱵᱩᱡᱷᱟᱹᱜᱼᱟ᱾ ᱦᱳᱭ, ᱦᱳᱭ᱾ ᱡᱟᱱᱞᱟ ᱫᱷᱟᱨᱮ ᱨᱮᱫᱚ᱾ ᱦᱳᱭ, ᱦᱳᱭ᱾ ᱤᱧ ᱦᱚᱸ ᱚᱸᱰᱮ ᱜᱮ ᱱᱟᱦᱟᱜ ᱤᱧ ᱪᱟᱞᱟᱜ ᱠᱟᱱᱟ᱾ ᱤᱧ ᱫᱚ ᱰᱮᱵᱽᱨᱟ ᱨᱮ ᱱᱟᱦᱟᱜ ᱤᱧ ᱟᱬᱜᱚᱱᱟ᱾ ᱚ ᱦᱚᱸ, ᱟᱪᱪᱷᱟ, ᱴᱷᱤᱠ᱾ ᱚᱞᱨᱮᱰᱤ ᱡᱚᱜᱚᱱᱱᱟᱛᱷᱯᱩᱨ ᱤᱧ ᱥᱮᱴᱮᱨ ᱟᱠᱟᱱᱟ᱾ ᱟᱫᱚ ᱚᱸᱰᱮ ᱞᱟᱹᱰᱩᱧ ᱦᱟᱛᱟᱣ ᱧᱚᱜ ᱠᱮᱜᱼᱟ ᱚᱵᱷᱤᱡᱤᱛ ᱞᱟᱹᱜᱤᱫ᱾ ᱚᱵᱷᱤᱡᱤᱛ ᱮᱠᱪᱩᱭᱮᱞᱤ ᱮᱴᱟᱜ ᱞᱟᱹᱰᱩ, ᱥᱤᱵᱤᱞ ᱞᱟᱹᱰᱩ ᱠᱚ ᱵᱟᱭ ᱡᱚᱢᱟ, ᱟᱫᱚ ᱚᱱᱟᱛᱮ ᱥᱤᱸᱜᱟᱲᱟ ᱜᱮ ᱡᱚᱢᱟᱭ᱾ ᱚᱱᱟᱛᱮ ᱥᱤᱸᱜᱟᱲᱟ ᱟᱨ ᱮᱴᱟᱜ ᱫᱚᱠᱟᱱ ᱨᱮ ᱚᱱᱟ ᱦᱚᱸ ᱵᱟᱭ ᱠᱩᱥᱤᱭᱟᱜᱼᱟ᱾ ᱱᱚᱜᱼᱚ ᱱᱟ ᱫᱚᱠᱟᱱ ᱨᱮ ᱡᱟᱧ ᱦᱟᱛᱟᱣ ᱠᱮᱫ ᱫᱚ, ᱚᱱᱟ ᱫᱚᱠᱟᱱ ᱨᱮ ᱪᱷᱟᱲᱟ ᱮᱴᱟᱜ ᱫᱚᱠᱟᱱ ᱨᱮᱱᱟᱜ ᱵᱟᱭ ᱠᱩᱥᱤᱭᱟᱜᱼᱟ᱾ ᱟᱫᱚ ᱱᱤᱛᱚᱜ ᱫᱚ ᱱᱟᱦᱟᱜ ᱤᱧ ᱫᱟᱫᱟᱧ ᱛᱟᱺᱜᱤ ᱟᱠᱟᱫᱮᱭᱟ ᱱᱟᱦᱟᱜ, ᱩᱱᱤ ᱯᱷᱳᱱ ᱟᱠᱟᱫ ᱛᱤᱨᱮ ᱦᱤᱡᱩᱜ ᱠᱟᱱᱟᱭ᱾ ᱫᱚᱦᱲᱟᱧ ᱯᱷᱳᱱᱟᱭᱟ ᱱᱤᱛᱚᱜ᱾ ᱵᱟᱭ ᱥᱮᱴᱮᱨ ᱞᱮᱱᱟ, 5 ᱢᱤᱱᱤᱴ ᱜᱟᱱ ᱦᱩᱭᱱᱟ ᱥᱮᱴᱮᱨ ᱠᱟᱛᱮ᱾ ᱟᱫᱚ ᱢᱚᱴᱟᱢᱩᱴᱤ ᱤᱧ ᱫᱟᱫᱟᱭ ᱥᱮᱴᱮᱨ ᱟᱠᱟᱱᱟ᱾ ᱟᱫᱚ ᱱᱤᱛᱚᱜ ᱫᱚᱞᱤᱧ ᱪᱟᱞᱟᱜᱼᱟ ᱚᱲᱟᱜ᱾ ᱟᱫᱚ ᱠᱟᱹᱴᱤᱡ ᱰᱮᱨᱤ ᱧᱚᱜ ᱠᱮᱜᱼᱟ, ᱟᱫᱚ ᱠᱟᱹᱴᱤᱡ ᱚᱲᱟᱜ ᱨᱮ ᱠᱟᱹᱴᱤᱡ ᱡᱷᱟᱢᱮᱞᱟ ᱧᱚᱜ ᱛᱟᱦᱮᱸ ᱠᱟᱱᱟ᱾ ᱴᱷᱤᱠ ᱜᱮᱭᱟ, ᱟᱫᱚ ᱱᱤᱛᱚᱜ ᱫᱚ ᱚᱲᱟᱜ ᱩᱛᱟᱹᱨ ᱩᱴᱷᱟᱹᱣ ᱦᱩᱭᱩᱜᱼᱟ᱾ ᱚᱲᱟᱜ ᱤᱧ ᱥᱮᱴᱮᱨ ᱩᱛᱟᱹᱨ ᱟᱠᱟᱱᱟ᱾ ᱟᱫᱚ ᱱᱩᱠᱩ ᱛᱟᱞᱮ ᱱᱩᱱᱟᱹᱜ ᱰᱷᱮᱨ ᱜᱤᱫᱽᱨᱟᱹ ᱛᱟᱞᱮ, ᱟᱞᱮ ᱚᱝᱥᱚ ᱨᱮᱱ, ᱟᱞᱮ ᱚᱲᱟᱜ ᱨᱮᱱ ᱱᱩᱠᱩ ᱫᱚ ᱱᱟᱦᱟᱜ, ᱦᱮᱸ ᱥᱮ, ᱯᱩᱨᱟᱹ ᱮᱱᱮᱡ ᱡᱚᱝ ᱠᱟᱱᱟ ᱠᱚ ᱱᱚᱰᱮ᱾ ᱯᱩᱨᱟᱹ ᱦᱟᱱᱛᱮ ᱨᱮ ᱦᱩᱲᱩ ᱠᱚ ᱛᱟᱥᱮ ᱟᱠᱟᱜᱼᱟ᱾ ᱟᱫᱚ ᱵᱟᱝ ᱵᱚᱠᱚᱞ ᱵᱚᱠᱚᱞ ᱠᱟᱛᱮ ᱱᱚᱰᱮ ᱜᱮ ᱵᱷᱤᱰᱤᱭᱳ ᱫᱚᱧ ᱢᱩᱪᱟᱹᱫᱮᱫ ᱛᱟᱵᱚᱱᱟ, ᱦᱮᱸ ᱥᱮ᱾